ᱛᱤᱞᱠᱟᱹ ᱢᱟᱹᱡᱷᱤ ᱥᱮ ᱛᱤᱞᱠᱟᱹ ᱢᱩᱨᱢᱩ ᱥᱤᱧᱚᱛ ᱫᱤᱥᱚᱢ ᱨᱮᱱ ᱯᱩᱭᱞᱩ ᱥᱟᱹᱫᱷᱤᱱ ᱥᱚᱝᱜᱨᱟᱢᱤ, ᱡᱟᱦᱟᱸᱭ ᱫᱚᱭ ᱥᱚᱦᱤᱫ ᱟᱠᱟᱱᱟ᱾ ᱡᱟᱱᱟᱢ ᱛᱟᱭ ᱫᱚ 11 ᱯᱷᱮᱵᱽᱨᱩᱣᱟᱨᱤ 1750 ᱥᱮᱨᱢᱟ, ᱡᱟᱦᱟᱸ ᱫᱚ ᱛᱤᱦᱤᱧ ᱠᱷᱚᱱᱟᱜ 272 ᱥᱮᱨᱢᱟ ᱢᱟᱲᱟᱝ, ᱵᱤᱦᱟᱨ ᱨᱟᱡᱽᱡᱚ ᱨᱮᱱᱟᱜ ᱵᱷᱟᱜᱚᱞᱯᱩᱨ ᱨᱮ ᱢᱮᱱᱟᱜ ᱥᱩᱞᱛᱟᱱᱜᱚᱸᱡᱽ ᱛᱷᱟᱱᱟ ᱨᱮ ᱛᱤᱞᱚᱠᱯᱩᱨ ᱟᱛᱳ ᱨᱮᱭ ᱡᱟᱱᱟᱢ ᱟᱠᱟᱱ ᱛᱟᱦᱮᱸ ᱠᱟᱱᱟ, ᱡᱟᱦᱟᱸ ᱫᱚ ᱛᱟᱦᱮᱸ ᱠᱟᱱᱟ ᱵᱨᱤᱴᱤᱥ ᱵᱷᱟᱨᱚᱛ ᱚᱫᱷᱤᱱᱚᱥᱛᱚ ᱨᱮ ᱛᱟᱦᱮᱸ ᱠᱟᱱᱟ᱾ ᱵᱚᱸᱜᱟ ᱛᱟᱞᱟ ᱫᱚ ᱦᱩᱭᱩᱜ ᱠᱟᱱᱟ 13 ᱡᱟᱱᱩᱣᱟᱨᱤ 1765 ᱥᱮᱨᱢᱟ ᱨᱮᱱᱟᱜ ᱵᱷᱟᱜᱚᱞᱯᱩᱨ ᱨᱮ᱾ ᱡᱟᱹᱛᱤᱭᱟᱹ ᱞᱮᱠᱟᱛᱮ ᱧᱮᱞ ᱞᱮᱠᱷᱟᱱ ᱫᱚ ᱵᱷᱟᱨᱚᱛ ᱨᱮᱱ ᱵᱤᱯᱞᱚᱵᱤ ᱟᱨ ᱥᱟᱶᱛᱟᱞ ᱵᱤᱫᱽᱨᱳᱦᱤ ᱨᱮᱱ ᱡᱚᱯᱲᱟᱣ ᱮ ᱛᱟᱦᱮᱸ ᱠᱟᱱᱟ, ᱡᱟᱦᱟᱸ ᱦᱚᱛᱮᱛᱮ ᱞᱟᱹᱲᱦᱟᱹᱭ ᱟᱠᱟᱱᱟᱭ ᱵᱷᱟᱜᱚᱞᱯᱩᱨ ᱨᱮ ᱤᱥᱴ ᱤᱱᱰᱤᱭᱟ ᱠᱳᱢᱯᱟᱱᱤᱭᱟᱜ ᱵᱤᱨᱩᱫᱽ ᱨᱮ ᱡᱟᱦᱟᱸ ᱠᱷᱮᱨᱣᱟᱞ ᱵᱤᱫᱽᱨᱳᱦᱚ ᱦᱩᱭ ᱞᱮᱱᱟ, ᱚᱱᱟ ᱨᱮᱱ ᱱᱮᱛᱟ ᱟᱨ ᱵᱷᱟᱨᱚᱛ ᱨᱮᱱ ᱯᱩᱭᱞᱩ ᱥᱚᱦᱤᱫ ᱱᱮᱛᱟᱭ ᱛᱟᱦᱮᱸ ᱠᱟᱱᱟ᱾ 1781 ᱠᱷᱚᱱᱟᱜ 1784 ᱥᱮᱨᱢᱟ ᱨᱮ ᱤᱥᱴ ᱤᱱᱰᱤᱭᱟ ᱠᱳᱢᱯᱟᱱᱤᱭᱟᱜ ᱚᱛ ᱦᱟᱥᱟ, ᱥᱟᱱᱛᱟᱲ ᱠᱚ ᱪᱮᱛᱟᱱ ᱨᱮ ᱚᱛ ᱦᱟᱥᱟ ᱡᱳᱨ ᱡᱚᱵᱚᱞ ᱫᱚᱠᱷᱚᱞ, ᱠᱷᱟᱡᱽᱱᱟ ᱟᱫᱟᱭ, ᱨᱮᱸᱜᱮᱡ ᱱᱟᱪᱟᱨ ᱦᱚᱲ ᱠᱚ ᱪᱮᱛᱟᱱ ᱨᱮ ᱱᱟᱦᱟᱪᱟᱨ ᱢᱤᱫ ᱥᱮᱸᱜᱮᱞ ᱡᱩᱞ ᱞᱮᱱᱟ᱾ ᱟᱭᱢᱟ ᱫᱤᱱ ᱞᱟᱲᱟᱣᱱᱟ ᱪᱟᱞᱟᱣ ᱞᱮᱱᱟ᱾ ᱤᱱᱟᱹ ᱛᱟᱭᱚᱢ ᱟᱭᱢᱟ ᱥᱟᱱᱛᱟᱲ ᱠᱚ ᱜᱚᱡ ᱜᱚᱯᱚᱡ ᱦᱩᱭ ᱞᱮᱱᱟ᱾ 1778 ᱥᱮᱨᱢᱟ ᱨᱮ 1300 ᱥᱟᱱᱛᱟᱲ ᱤᱥᱴ ᱤᱱᱰᱤᱭᱟ ᱠᱳᱢᱯᱟᱱᱤᱭᱟᱜ ᱨᱟᱢᱜᱚᱲ ᱵᱮᱴᱟᱞᱤᱭᱚᱱ ᱠᱚ ᱫᱚᱠᱷᱚᱞ ᱠᱮᱫᱟ ᱟᱨ ᱠᱳᱢᱯᱟᱱᱤᱭᱟᱜ ᱴᱨᱮᱡᱟᱨᱤ ᱠᱩᱴᱷᱤ ᱠᱚ ᱫᱚᱠᱷᱚᱞ ᱠᱮᱫᱟ ᱟᱨ ᱟᱠᱚ ᱥᱟᱱᱛᱟᱲ ᱠᱚ ᱢᱩᱫᱽᱨᱮ ᱚᱱᱟ ᱡᱚᱢᱟᱜ ᱦᱟᱹᱯᱟᱹᱴᱤᱧ ᱦᱩᱭᱮᱱᱟ᱾ ᱤᱝᱨᱮᱡᱽ ᱥᱮᱱᱟ ᱵᱟᱦᱤᱱᱤ ᱛᱤᱞᱠᱟᱹ ᱢᱩᱨᱢᱩ ᱥᱟᱶᱛᱮ ᱟᱡ ᱨᱮᱱ ᱪᱮᱞᱟ ᱠᱚ ᱜᱷᱮᱨᱟᱣ ᱠᱮᱫ ᱠᱚᱣᱟ᱾ ᱱᱚᱣᱟ ᱚᱠᱛᱚ ᱵᱟᱡᱟᱣ ᱠᱮᱫᱮᱭᱟᱠᱚ ᱟᱨ ᱚᱱᱟ ᱵᱟᱡᱟᱣ ᱨᱮᱜᱮ ᱩᱱᱤ ᱥᱟᱵ ᱚᱪᱚᱭᱮᱱᱟ᱾ ᱛᱚᱵᱮ ᱵᱟᱵᱟ ᱛᱤᱞᱠᱟᱹ ᱢᱩᱨᱢᱩ ᱥᱮ ᱛᱤᱞᱠᱟᱹ ᱢᱟᱹᱡᱷᱤ ᱥᱟᱵ ᱚᱪᱚᱭᱮᱱ ᱠᱷᱟᱱ ᱥᱟᱹᱥᱛᱤ ᱞᱮᱠᱟᱛᱮ ᱯᱤᱰᱜᱟᱹᱣ ᱥᱟᱫᱚᱢ ᱛᱟᱭᱚᱢ ᱨᱮ ᱛᱚᱞ ᱠᱟᱛᱮᱫ ᱚᱨ ᱤᱫᱤ ᱠᱮᱫᱮᱭᱟ ᱠᱚ ᱟᱠᱚᱣᱟᱜ ᱢᱚᱦᱚᱞ ᱥᱮᱱ᱾ ᱮᱱ ᱨᱮᱱᱟᱜ ᱵᱟᱭ ᱜᱚᱡ ᱞᱮᱱᱠᱷᱟᱱ ᱨᱮᱦᱚᱸ ᱵᱷᱟᱜᱚᱞᱯᱩᱨ ᱱᱟᱜᱟᱨ ᱨᱮ ᱦᱚᱴᱚᱜ ᱨᱮ ᱵᱟᱵᱮᱨ ᱟᱨᱟᱣ ᱠᱟᱛᱮᱫ ᱡᱷᱤᱞᱟᱹ ᱠᱮᱫᱮᱭᱟ ᱠᱚ᱾ ᱤᱱᱟᱹ ᱛᱟᱭᱚᱢ ᱩᱭᱦᱟᱹᱨ ᱫᱚᱦᱚ ᱞᱮᱠᱟ ᱛᱮᱫᱚ ᱵᱷᱟᱜᱚᱞᱯᱩᱨ ᱱᱟᱜᱟᱨ ᱨᱮ ᱡᱟᱦᱟᱸ ᱨᱮ ᱠᱚ ᱜᱚᱡ ᱞᱮᱫᱮᱭᱟ, ᱚᱱᱟ ᱡᱟᱭᱜᱟ ᱨᱮ ᱢᱤᱫᱴᱟᱝ ᱵᱟᱵᱟ ᱛᱤᱞᱠᱟ ᱢᱩᱨᱢᱩᱣᱟᱜ ᱢᱩᱲᱩᱫ ᱦᱚᱸᱠᱚ ᱛᱷᱟᱯᱚᱱ ᱟᱠᱟᱫᱟ᱾ ᱩᱱᱤᱭᱟᱜ ᱥᱚᱢᱢᱟᱱ ᱠᱷᱟᱹᱛᱤᱨ ᱛᱮ ᱵᱷᱟᱜᱚᱞᱯᱩᱨ ᱤᱭᱩᱱᱤᱵᱷᱟᱨᱥᱤᱴᱤ ᱧᱩᱛᱩᱢᱟᱱ ᱦᱚᱸ ᱧᱩᱛᱩᱢ ᱦᱩᱭ ᱟᱠᱟᱱᱟ᱾ ᱚᱱᱟ ᱫᱚ ᱛᱤᱞᱠᱟᱹ ᱢᱟᱹᱡᱷᱤ ᱵᱷᱟᱜᱚᱞᱯᱩᱨ ᱤᱭᱩᱱᱤᱵᱷᱟᱨᱥᱤᱴᱤ᱾ ᱥᱟᱱᱛᱷᱟᱞ ᱯᱚᱨᱜᱟᱱᱟ ᱥᱚᱫᱚᱨ ᱱᱟᱜᱟᱨ ᱫᱩᱢᱠᱟ, ᱩᱱᱤᱭᱟᱜ ᱫᱩᱢᱠᱟ ᱨᱮᱦᱚᱸ ᱩᱱᱤᱭᱟᱜ ᱢᱩᱴᱷᱟᱹᱱ ᱠᱚ ᱛᱷᱟᱯᱚᱱ ᱟᱠᱟᱫᱟ᱾ ᱵᱟᱵᱟ ᱛᱤᱞᱠᱟᱹ ᱢᱟᱹᱡᱷᱤ ᱵᱟᱰᱟᱭ ᱞᱟᱹᱜᱤᱫ ᱛᱮ ᱟᱨᱦᱚᱸ ᱟᱭᱢᱟ ᱞᱮᱠᱟᱱᱟᱜ ᱯᱩᱛᱷᱤ ᱨᱮ ᱵᱚᱱ ᱧᱮᱞ ᱧᱟᱢ ᱫᱟᱲᱮᱭᱟᱜᱼᱟ, ᱡᱟᱦᱟᱸ ᱫᱚ A Portal for Santhal Freedom Struggle, ᱤᱱᱟᱹ ᱛᱟᱭᱚᱢ ᱨᱮᱵᱚᱱ ᱧᱟᱢ ᱫᱟᱲᱮᱭᱟᱜᱼᱟ Identity Crisis for Freedom Fighter᱾ ᱱᱤᱭᱟᱹ ᱪᱷᱟᱰᱟ ᱦᱚᱸ ᱟᱵᱚ ᱜᱩᱜᱚᱞ ᱨᱮ ᱥᱟᱨᱪ ᱠᱟᱛᱮ ᱟᱭᱢᱟ ᱞᱮᱠᱟᱱ ᱠᱷᱚᱵᱚᱨᱟ ᱠᱷᱚᱵᱚᱨ ᱵᱚᱱ ᱧᱟᱢ ᱫᱟᱲᱮᱭᱟᱜᱼᱟ᱾ ᱱᱚᱝᱠᱟᱱᱟᱜ ᱜᱮ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱛᱟ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱧᱮᱞ ᱯᱮ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ ᱡᱚᱦᱟᱨ᱾